ᱥᱟᱱᱟᱢ ᱠᱚᱜᱮ ᱡᱚᱦᱟᱨ᱾ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱮᱫ ᱟᱹᱧ ᱟᱯᱮ ᱦᱚᱸ ᱵᱮᱥ ᱨᱮᱜᱮ ᱢᱮᱱᱟᱜ ᱯᱮᱭᱟ᱾ ᱦᱚᱸ, ᱟᱹᱞᱤᱧ ᱦᱚᱸ ᱱᱚᱛᱮ ᱵᱮᱥ ᱨᱮᱜᱮ ᱢᱮᱱᱟᱜ ᱞᱤᱧᱟ᱾ ᱟᱨ ᱛᱮᱦᱮᱧᱟᱜ ᱵᱷᱤᱰᱤᱭᱳ ᱟᱹᱜᱩ ᱨᱮᱭᱟᱜ ᱫᱚ ᱦᱩᱭᱩᱜ ᱠᱟᱱᱟ, ᱡᱟᱦᱟᱸ ᱢᱟᱜ ᱢᱚᱬᱮ ᱵᱤᱥᱚᱭ ᱛᱮᱞᱤᱧ ᱟᱯᱞᱳᱰ ᱞᱮᱫ ᱛᱟᱦᱮᱱ ᱵᱷᱤᱰᱤᱭᱳ, ᱟᱫᱚ ᱵᱚᱭᱦᱟ ᱠᱚ, ᱵᱩᱦᱤᱱ ᱠᱚ, ᱟᱭᱳ ᱵᱟᱵᱟ ᱠᱚ ᱵᱟᱝ ᱠᱚ ᱴᱷᱤᱠᱟᱹ ᱫᱟᱲᱮᱭᱟᱜ ᱠᱟᱱᱟ ᱚᱠᱟ ᱡᱟᱭᱜᱟ ᱨᱮ ᱚᱱᱟ ᱢᱟᱜ ᱢᱚᱬᱮ ᱫᱚ ᱦᱩᱭᱩᱜ ᱠᱟᱱᱟ᱾ ᱠᱷᱟᱱ ᱫᱚ ᱯᱮ ᱢᱮᱱ ᱟᱠᱟᱫ ᱡᱚᱛᱚ ᱦᱚᱲ ᱛᱮᱜᱮ, ᱟᱹᱛᱩ ᱫᱚ ᱫᱟᱹᱭ ᱵᱟᱝ ᱦᱤᱞᱤ ᱚᱠᱟᱨᱮ ᱛᱟᱯᱮ? ᱦᱳᱭ, ᱟᱹᱛᱩ ᱟᱨ ᱚᱠᱟ ᱥᱮᱫ ᱛᱮ ᱱᱟᱦᱟᱜ ᱯᱮ ᱦᱤᱡᱩᱜᱼᱟ, ᱚᱱᱟ ᱢᱟ ᱱᱟᱦᱟᱜ ᱵᱟᱹᱞᱤᱧ ᱞᱟᱹᱭ ᱞᱮᱜᱼᱟ᱾ ᱟᱫᱚ ᱥᱠᱨᱤᱱ ᱨᱮᱫᱚ ᱞᱤᱧ ᱚᱞ ᱞᱮᱫ ᱛᱟᱦᱮᱱ ᱜᱮ ᱟᱹᱛᱩ ᱠᱚ, ᱯᱳᱥᱴ ᱠᱚ, ᱟᱨ ᱛᱷᱟᱱᱟ ᱠᱚᱦᱚᱸ, ᱡᱚᱛᱚᱣᱟᱜ ᱜᱮ ᱚᱞ ᱞᱮᱱ ᱛᱟᱦᱮᱱ᱾ ᱯᱟᱞᱮᱫ ᱯᱮ ᱧᱮᱞ ᱧᱟᱢ ᱫᱟᱲᱮᱭᱟᱫᱼᱟ᱾ ᱦᱳᱭ, ᱟᱞᱮᱭᱟᱜ ᱟᱹᱛᱩ ᱫᱚ ᱨᱩᱜᱩᱲᱤᱰᱤ ᱟᱨ ᱵᱷᱟᱭᱟ ᱫᱚ ᱵᱤᱥᱩᱭ ᱟᱨ ᱵᱷᱚᱸᱡᱽ ᱫᱤᱥᱚᱢ ᱜᱮ ᱟᱵᱚᱣᱟᱜ ᱱᱚᱣᱟ ᱯᱚᱧᱪᱟᱭᱮᱛ ᱫᱚ ᱦᱩᱭᱩᱜ ᱠᱟᱱᱟ ᱵᱷᱟᱛ ᱪᱷᱚᱛᱨᱚ᱾ ᱦᱳᱭ, ᱮᱱᱠᱷᱟᱱ ᱯᱮ ᱧᱟᱢ ᱜᱮᱭᱟ ᱱᱟᱦᱟᱜ, ᱟᱹᱛᱩ ᱫᱚ ᱵᱟᱯᱮ ᱟᱫᱚᱜᱼᱟ᱾ ᱟᱨ ᱦᱳᱭ, ᱡᱚᱛᱚ ᱦᱚᱲ ᱜᱮ ᱥᱮᱴᱮᱨᱚᱜ ᱢᱟ᱾ ᱟᱨ ᱟᱯᱮ ᱜᱮ ᱵᱟᱝ ᱯᱮ ᱴᱷᱤᱠᱟᱹ ᱞᱮᱫ ᱠᱷᱟᱹᱛᱤᱨ ᱜᱮ ᱱᱚᱣᱟ ᱵᱷᱤᱰᱤᱭᱳ ᱫᱚᱞᱤᱧ ᱫᱚᱦᱲᱟ ᱞᱤᱧ ᱠᱚᱨᱟᱣ ᱫᱚᱦᱲᱟ ᱠᱮᱜᱼᱟ᱾ ᱟᱯᱮ ᱠᱚ ᱵᱟᱨᱚᱢᱵᱟᱨ ᱯᱮ ᱠᱩᱞᱤ ᱠᱮᱫ ᱞᱤᱧᱟ ᱢᱮᱱᱛᱮ ᱱᱟᱦᱟᱜ, ᱡᱟᱦᱟᱸᱭ ᱱᱟᱦᱟᱜ ᱟᱵᱚ ᱥᱟᱵᱥᱠᱨᱟᱭᱵᱚᱨ ᱠᱚ ᱱᱟᱦᱟᱜ, ᱯᱤᱴᱤ ᱢᱟᱹᱭ ᱵᱟᱝ ᱦᱤᱞᱤ ᱫᱟᱹᱭ, ᱦᱤᱞᱤ ᱫᱟᱹᱭ, ᱫᱟᱹᱭ ᱠᱚ, ᱵᱟᱝ ᱟᱭᱳ ᱵᱟᱵᱟ ᱠᱚ, ᱡᱚᱛᱚ ᱦᱚᱲ ᱜᱮ᱾ ᱟᱫᱚ ᱪᱚᱞᱚ ᱛᱚᱵᱮ ᱵᱷᱤᱰᱤᱭᱳ ᱞᱟᱦᱟ ᱥᱮᱫ ᱵᱚ ᱧᱮᱞ ᱞᱮᱜᱮ᱾ ᱵᱷᱤᱰᱤᱭᱳ ᱨᱮ ᱠᱚᱱᱴᱤᱱᱤᱭᱩ ᱛᱟᱦᱮᱱ᱾ ᱜᱟᱢᱪᱷᱟ ᱛᱮᱫᱚ ᱤᱥᱩᱞᱚᱢᱟ ᱪᱟᱭ ᱢᱮᱜᱟᱣᱤᱡ ᱟᱹᱧ ᱠᱟᱱ᱾ ᱥᱟᱹᱨᱤᱜᱮ ᱜᱟᱢᱪᱷᱟ ᱛᱮᱫᱚ ᱤᱥᱩᱞᱚᱢᱟ ᱪᱟᱭ ᱢᱮᱜᱟᱣᱤᱡ ᱟᱹᱧ ᱠᱟᱱ᱾ ᱟᱢ ᱫᱚ ᱥᱚᱞᱚᱢᱟ ᱟᱭᱳ, ᱢᱮᱱᱟᱭ ᱟᱢ ᱫᱚ ᱵᱟᱵᱟ ᱢᱮᱱᱟᱭ᱾ ᱟᱢ ᱫᱚ ᱥᱚᱞᱚᱢᱟ ᱟᱭᱳ, ᱢᱮᱱᱟᱭ ᱟᱢ ᱫᱚ ᱵᱟᱵᱟ ᱢᱮᱱᱟᱭ᱾ ᱢᱚᱱᱮ ᱵᱟᱹᱲᱤᱡ ᱫᱚ ᱥᱚᱞᱚᱢᱟ ᱪᱟᱜ ᱮᱢ ᱜᱟᱹᱣᱤᱡᱟᱹᱧ ᱠᱟᱱ᱾ ᱥᱟᱹᱨᱤᱜᱮ ᱢᱚᱱᱮ ᱵᱟᱹᱲᱤᱡ ᱫᱚ ᱥᱚᱞᱚᱢᱟ ᱪᱟᱜ ᱮᱢ ᱜᱟᱹᱣᱤᱡᱟᱹᱧ ᱠᱟᱱ᱾ ᱜᱟᱢᱪᱷᱟ ᱛᱮᱫᱚ ᱮ ᱥᱚᱞᱚᱢᱟ ᱪᱟᱜ ᱮᱢ ᱜᱟᱹᱣᱤᱡᱟᱹᱧ ᱠᱟᱱ᱾ ᱥᱟᱹᱨᱤᱜᱮ ᱜᱟᱢᱪᱷᱟ ᱛᱮᱫᱚ ᱮ ᱥᱚᱞᱚᱢᱟ ᱪᱟᱜ ᱮᱢ ᱜᱟᱹᱣᱤᱡᱟᱹᱧ ᱠᱟᱱ᱾ ᱪᱟᱜ ᱮᱢ ᱜᱟᱹᱣᱤᱡᱟᱹᱧ ᱠᱟᱱ᱾ ᱥᱮᱨᱮᱧ ᱡᱩᱫᱤ ᱵᱚ ᱠᱩᱥᱤᱭᱟᱜᱼᱟ, ᱮᱱᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱟᱨ ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱢᱩᱪᱟᱹᱫ ᱨᱮ ᱡᱚᱦᱟᱨ ᱜᱮ᱾